ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱵᱮᱣᱨᱟ, ᱮᱢᱯᱤ ᱨᱮᱱᱟᱜ ᱡᱚᱵᱚᱞᱯᱩᱨ ᱨᱮᱱᱟᱜ ᱢᱤᱫᱴᱟᱝ ᱰᱮᱢ ᱠᱷᱚᱱ ᱱᱚᱝᱠᱟᱱ ᱜᱷᱚᱴᱚᱱᱟ ᱜᱷᱚᱴᱟᱣ ᱟᱠᱟᱱᱟ, ᱱᱚᱝᱠᱟᱱ ᱪᱤᱛᱟᱹᱨ ᱥᱮᱴᱮᱨ ᱟᱠᱟᱱᱟ, ᱡᱟᱦᱟᱸ ᱧᱮᱞ ᱞᱮᱠᱷᱟᱱ ᱦᱟᱦᱟᱲᱟ ᱵᱩᱡᱷᱟᱹᱜ ᱠᱟᱱᱟ, ᱪᱤᱱᱛᱟᱹ ᱵᱩᱡᱷᱟᱹᱜ ᱠᱟᱱᱟ᱾ ᱚᱱᱟ ᱰᱮᱢ ᱨᱮ ᱫᱟᱬᱟ ᱵᱟᱲᱟ ᱵᱟᱠᱷᱨᱟ ᱟᱭᱢᱟ ᱜᱟᱱ ᱴᱩᱨᱤᱥᱴ ᱠᱚ ᱪᱟᱞᱟᱜ ᱠᱟᱱᱟ, ᱟᱨ ᱡᱟᱦᱟᱡᱽ ᱠᱚᱨᱮ ᱵᱚᱱ ᱫᱮᱡᱚᱜ ᱠᱟᱱᱟ, ᱰᱷᱚᱸᱜᱟ ᱠᱚᱨᱮ ᱵᱚᱱ ᱫᱮᱡᱚᱜ ᱠᱟᱱᱟ, ᱫᱟᱜ ᱛᱟᱞᱟ ᱨᱮᱵᱚᱱ ᱮᱱᱡᱚᱭ ᱧᱚᱜᱮᱜᱼᱟ᱾ ᱛᱚ ᱚᱱᱠᱟ ᱜᱮᱠᱚ ᱪᱟᱞᱟᱣ ᱟᱠᱟᱱᱟ ᱴᱤᱠᱚᱴ ᱵᱟᱲᱟ ᱠᱟᱛᱮ᱾ ᱚᱱᱟ ᱡᱟᱦᱟᱡᱽ ᱫᱩᱨᱵᱷᱟᱜᱽᱭᱚ ᱵᱚᱥᱚᱛᱚ ᱚᱱᱟ ᱯᱟᱞᱴᱤ ᱟᱠᱟᱱᱟ᱾ ᱟᱫᱚ ᱚᱱᱟ ᱯᱟᱞᱴᱤ ᱵᱷᱤᱛᱤᱨ ᱨᱮ ᱠᱤᱪᱷᱩ ᱜᱟᱱ ᱢᱟᱠᱚ ᱜᱚᱡ ᱮᱱᱟ, ᱚᱱᱟ ᱢᱟ ᱦᱟᱦᱟᱲᱟ ᱵᱟᱠᱚ ᱵᱩᱡᱷᱟᱹᱣ ᱞᱮᱜᱼᱟ, ᱢᱮᱱᱠᱷᱟᱱ ᱢᱤᱫᱴᱟᱝ ᱰᱮᱰ ᱵᱚᱰᱤ ᱱᱚᱝᱠᱟᱱᱟᱜ ᱠᱚ ᱧᱟᱢ ᱠᱮᱜᱼᱟ, ᱡᱟᱦᱟᱸ ᱫᱚ ᱯᱩᱨᱟᱹ ᱤᱱᱰᱤᱭᱟ ᱨᱮᱱ ᱦᱚᱲ ᱯᱩᱨᱟᱹ ᱠᱚ ᱦᱟᱦᱟᱲᱟ ᱪᱟᱵᱟᱭᱮᱱᱟ᱾ ᱢᱤᱫᱴᱟᱝ ᱟᱭᱳ ᱦᱚᱲᱟᱜ ᱰᱮᱰ ᱵᱚᱰᱤ, ᱞᱟᱭᱤᱯᱷ ᱡᱟᱠᱮᱴ ᱮ ᱦᱚᱨᱚᱜ ᱠᱟᱜᱼᱟᱭ, ᱰᱮᱰ ᱵᱚᱰᱤ ᱠᱚ ᱧᱟᱢ ᱠᱮᱜᱼᱟ, ᱢᱮᱱᱠᱷᱟᱱ ᱟᱡ ᱥᱟᱞᱟᱜ ᱛᱮ ᱟᱡᱤᱡ ᱜᱤᱫᱽᱨᱟᱹᱣᱟᱜ ᱰᱮᱰ ᱵᱚᱰᱤ ᱦᱚᱸᱠᱚ ᱧᱟᱢ ᱠᱮᱜᱼᱟ᱾ ᱚᱱᱟ ᱡᱟᱹᱥᱛᱤ ᱦᱟᱦᱟᱲᱟ ᱠᱚ ᱵᱩᱡᱷᱟᱹᱣ ᱠᱮᱜᱼᱟ᱾ ᱢᱤᱫᱴᱟᱝ ᱵᱟᱞᱮ ᱜᱤᱫᱽᱨᱟᱹ, ᱦᱩᱰᱤᱧ ᱧᱚᱜ ᱜᱤᱫᱽᱨᱟᱹ, ᱩᱱᱤ ᱜᱤᱫᱽᱨᱟᱹ ᱱᱚᱝᱠᱟᱭ ᱦᱟᱹᱲᱩᱵ ᱠᱟᱫᱮᱭᱟ, ᱤᱱᱠᱟᱹ ᱦᱟᱹᱲᱩᱵ ᱨᱮᱜᱮ ᱵᱟᱱᱟ ᱦᱚᱲ ᱠᱤᱱ ᱜᱚᱡ ᱟᱠᱟᱱᱟ᱾ ᱩᱱᱤ ᱟᱭᱳ ᱦᱚᱲ ᱯᱟᱞᱮ ᱢᱩᱪᱟᱹᱫ ᱫᱷᱟᱹᱵᱤᱡ ᱦᱚᱸᱭ ᱪᱮᱥᱴᱟ ᱞᱮᱜᱼᱟᱭ, ᱱᱩᱭ ᱜᱤᱫᱽᱨᱟᱹ ᱪᱤᱠᱟᱹᱛᱤᱧ ᱵᱟᱧᱪᱟᱣᱮᱭᱟ, ᱡᱮᱦᱮᱛᱩ ᱞᱟᱭᱤᱯᱷ ᱡᱟᱠᱮᱴ ᱢᱮᱱᱟᱜ ᱠᱟᱜᱼᱟ ᱟᱹᱠᱤᱱ ᱴᱷᱮᱡ᱾ ᱛᱚ ᱩᱱᱤ ᱟᱭᱳ ᱦᱚᱲ ᱩᱱᱤ ᱜᱤᱫᱽᱨᱟᱹ ᱦᱚᱸ ᱞᱟᱭᱤᱯᱷ ᱡᱟᱠᱮᱴ ᱵᱷᱤᱛᱤᱨ ᱨᱮ ᱟᱹᱜᱩ ᱠᱟᱫᱮᱭᱟ, ᱟᱹᱜᱩ ᱠᱟᱛᱮᱫ ᱵᱟᱧᱪᱟᱣ ᱵᱟᱠᱷᱨᱟ ᱦᱟᱸᱜ ᱮ ᱪᱮᱥᱴᱟ ᱠᱟᱜᱼᱟᱭ᱾ ᱮᱱᱛᱮ ᱨᱮᱦᱚᱸ ᱞᱟᱭᱤᱯᱷ ᱡᱟᱠᱮᱴ ᱵᱟᱭ ᱠᱟᱹᱢᱤ ᱠᱟᱜᱼᱟᱭ, ᱯᱟᱞᱮ ᱵᱟᱹᱠᱤᱱ ᱵᱷᱩᱴᱟᱹᱜ ᱫᱟᱲᱮ ᱠᱟᱣᱟ, ᱵᱟᱱᱟ ᱦᱚᱲ ᱠᱤᱱ ᱜᱚᱡ ᱟᱠᱟᱱᱟ᱾ ᱟᱫᱚ ᱱᱚᱝᱠᱟᱱ ᱯᱚᱡᱤᱥᱚᱱ ᱨᱮᱠᱤᱱ ᱜᱚᱡ ᱟᱠᱟᱱᱟ, ᱱᱚᱝᱠᱟ ᱠᱮᱴᱠᱮᱴᱮ ᱨᱮᱜᱮ ᱦᱮᱱᱟᱜᱼᱟ, ᱩᱱᱤ ᱜᱤᱫᱽᱨᱟᱹ ᱵᱟᱭ ᱟᱲᱟᱜ ᱠᱟᱫᱮᱭᱟ᱾ ᱞᱟᱭᱤᱯᱷ ᱡᱟᱠᱮᱴ ᱪᱮᱛᱟᱱ ᱨᱮ ᱩᱱᱤ ᱟᱭᱳ ᱦᱚᱲᱟᱜ ᱵᱷᱚᱨᱥᱟ ᱵᱟᱹᱱᱩᱜᱼᱟ᱾ ᱞᱟᱭᱤᱯᱷ ᱡᱟᱠᱮᱴ ᱯᱟᱞᱮ ᱨᱟᱲᱟᱜᱼᱟ, ᱤᱧᱤᱡ ᱜᱤᱫᱽᱨᱟᱹ ᱡᱩᱫᱤ ᱦᱟᱱᱛᱮ ᱱᱟᱛᱮ ᱟᱹᱛᱩ ᱤᱫᱤᱭᱮᱭᱟᱭ᱾ ᱚᱱᱟ ᱠᱷᱟᱹᱛᱤᱨ ᱢᱩᱪᱟᱹᱫ ᱫᱷᱟᱹᱵᱤᱡ ᱨᱮᱦᱚᱸ ᱩᱱᱤ ᱜᱤᱫᱽᱨᱟᱹ ᱱᱚᱝᱠᱟ ᱦᱟᱹᱲᱩᱵ ᱠᱟᱛᱮᱫ ᱜᱮᱭ ᱫᱚᱦᱚ ᱠᱟᱫᱮᱭᱟ᱾ ᱟᱫᱚ ᱫᱩᱠ ᱫᱚ ᱱᱚᱣᱟ, ᱩᱱᱤ ᱟᱭᱳ ᱦᱚᱲ ᱢᱟ ᱵᱟᱭ ᱵᱟᱧᱪᱟᱣ ᱞᱮᱱᱟᱭ, ᱜᱤᱫᱽᱨᱟᱹ ᱦᱚᱸ ᱵᱟᱭ ᱵᱟᱧᱪᱟᱣ ᱞᱮᱱᱟ, ᱵᱟᱱᱟ ᱦᱚᱲ ᱢᱤᱫ ᱛᱮᱠᱤᱱ ᱵᱚᱸᱜᱟ ᱛᱟᱞᱟᱭᱮᱱᱟ᱾ ᱛᱚ ᱵᱷᱟᱹᱵᱤ ᱛᱟᱵᱚᱱ ᱯᱮ, ᱡᱩᱫᱤ ᱱᱚᱰᱮ ᱟᱨ ᱡᱟᱦᱟᱸᱭ ᱦᱩᱭ ᱠᱚᱜᱼᱟᱭ, ᱠᱤᱝᱵᱟ ᱩᱱᱤ ᱟᱭᱳ ᱦᱚᱲ ᱮᱴᱟᱜᱤᱡ, ᱩᱱᱤ ᱜᱤᱫᱽᱨᱟᱹ ᱮᱴᱟᱜ ᱦᱚᱲᱤᱡ, ᱚᱱᱟ ᱯᱚᱨᱤᱥᱛᱷᱤᱛᱤ ᱨᱮ ᱪᱮᱫ ᱪᱤᱠᱟᱹ ᱠᱮᱭᱟ? ᱚᱱᱟ ᱯᱚᱨᱤᱥᱛᱷᱤᱛᱤ ᱨᱮ ᱩᱱᱤ ᱟᱭᱳ ᱦᱚᱲ ᱜᱮ ᱵᱟᱧᱪᱟᱣ ᱥᱟᱱᱟ ᱠᱮᱭᱟ, ᱢᱮᱱᱠᱷᱟᱱ ᱩᱱᱤ ᱜᱤᱫᱽᱨᱟᱹ ᱫᱚ ᱵᱟᱭ ᱵᱟᱧᱪᱟᱣ ᱠᱮᱭᱟ᱾ ᱢᱮᱱᱠᱷᱟᱱ ᱱᱤᱡᱮᱨᱤᱡ ᱜᱤᱫᱽᱨᱟᱹ ᱡᱮᱦᱮᱛᱩ ᱡᱟᱦᱟᱸᱭ ᱡᱟᱱᱟᱢ ᱠᱟᱭᱟᱭ, ᱩᱱᱤ ᱫᱚ ᱪᱤᱠᱟᱹᱛᱮ ᱵᱟᱹᱜᱤᱭᱟᱭ? ᱪᱟᱦᱚᱸ ᱞᱮᱠᱷᱟᱱ ᱩᱱᱤ ᱟᱭᱳ ᱦᱚᱲᱮ ᱵᱷᱟᱹᱵᱤ ᱠᱮᱭᱟ, ᱦᱟᱯᱮ ᱤᱧ ᱢᱟ ᱞᱟᱭᱤᱯᱷ ᱡᱟᱠᱮᱴ ᱤᱧ ᱦᱚᱨᱚᱜ ᱠᱟᱜᱼᱟ, ᱤᱧ ᱫᱚᱧ ᱯᱟᱭᱨᱟ ᱨᱟᱠᱟᱵ ᱞᱮᱱ ᱜᱮ, ᱜᱤᱫᱽᱨᱟᱹ ᱫᱚ ᱜᱚᱡ ᱠᱷᱟᱱᱮ ᱜᱚᱡᱚᱜᱼᱟᱭ, ᱵᱟᱹᱧ ᱫᱟᱲᱮᱭᱟᱫᱮᱭᱟ᱾ ᱵᱟᱝ, ᱟᱡ ᱵᱚᱨᱚᱢᱮ ᱜᱚᱡ ᱮᱱ ᱜᱮᱭᱟᱭ, ᱮᱱᱛᱮ ᱨᱮᱦᱚᱸ ᱜᱤᱫᱽᱨᱟᱹ ᱵᱟᱧᱪᱟᱣ ᱵᱟᱠᱷᱨᱟᱭ ᱪᱮᱥᱴᱟ ᱞᱮᱫᱟᱭ᱾ ᱟᱫᱚ ᱫᱩᱨᱵᱷᱟᱜᱽᱭᱚ, ᱜᱤᱫᱽᱨᱟᱹ ᱦᱚᱸᱭ ᱜᱚᱡ ᱮᱱᱟᱭ᱾ ᱛᱚ ᱱᱚᱜᱼᱚᱭ ᱱᱚᱣᱟ ᱜᱷᱚᱴᱚᱱᱟ ᱯᱩᱨᱟᱹ ᱤᱱᱰᱤᱭᱟ ᱡᱟᱠ ᱨᱮ ᱯᱩᱨᱟᱹ ᱦᱟᱦᱟᱲᱟ ᱥᱨᱤᱥᱴᱤ ᱟᱠᱟᱱᱟ᱾ ᱡᱷᱚᱛᱚ ᱦᱚᱲ ᱠᱚ ᱟᱥᱪᱚᱨᱡᱚ ᱪᱟᱵᱟᱜ ᱠᱟᱱᱟ, ᱪᱤᱠᱟᱹᱛᱮ ᱢᱤᱫᱴᱟᱝ ᱟᱭᱳ ᱦᱚᱲ ᱢᱟᱱᱮ ᱜᱩᱡᱩᱜ ᱫᱷᱟᱹᱵᱤᱡ ᱦᱚᱸ ᱵᱟᱭ ᱯᱟᱹᱪᱷᱞᱟᱹ ᱞᱮᱱᱟ, ᱟᱡᱤᱡ ᱜᱤᱫᱽᱨᱟᱹ ᱵᱟᱧᱪᱟᱣ ᱟᱠᱟᱱᱟ᱾ ᱮᱠᱪᱩᱭᱮᱞᱤ ᱱᱚᱜᱼᱚᱭ ᱡᱮ ᱡᱟᱦᱟᱸ ᱛᱤᱱᱟᱹᱜ ᱡᱤᱱᱤᱥ ᱜᱮ ᱮᱠᱥᱤᱰᱮᱱᱴ ᱦᱩᱭᱩᱜ ᱠᱟᱱᱟ, ᱚᱱᱟ ᱯᱟᱹᱪᱷᱞᱟᱹ ᱨᱮᱫᱚ ᱟᱵᱚᱣᱟᱜ ᱟᱹᱰᱤᱜᱟᱱ ᱢᱟᱱᱮ ᱚᱵᱚᱦᱮᱲᱟ ᱛᱟᱦᱮᱱ ᱠᱟᱱᱟ᱾ ᱟᱵᱚ ᱢᱮᱱᱫᱚ ᱡᱟᱦᱟᱸᱭ ᱚᱱᱟ ᱨᱤᱱᱤᱡ ᱚᱱᱚᱨ ᱠᱟᱱᱟᱭ᱾ ᱥᱟᱯᱳᱡᱽ ᱢᱤᱫᱴᱟᱝ ᱡᱟᱦᱟᱡᱽ ᱜᱟᱹᱰᱤ ᱠᱤ ᱰᱷᱚᱸᱜᱟ ᱫᱟᱜ ᱛᱟᱞᱟᱨᱮ ᱫᱟᱹᱲᱮᱜᱼᱟ, ᱫᱟᱜ ᱛᱟᱞᱟᱨᱮ ᱪᱟᱞᱟᱜ ᱠᱟᱱᱟ, ᱚᱱᱟᱢ ᱠᱤᱨᱤᱧ ᱠᱟᱜᱼᱟ 10 ᱵᱚᱪᱷᱚᱨ ᱞᱟᱦᱟᱨᱮ, ᱩᱱᱤᱭᱟᱜ ᱜᱮᱨᱮᱱᱴᱤ ᱣᱟᱨᱮᱱᱴᱤ ᱠᱚ ᱛᱟᱦᱮᱸ ᱠᱟᱱᱟ 5 ᱵᱚᱪᱷᱚᱨ ᱜᱟᱱ᱾ ᱚᱱᱟ ᱪᱟᱵᱟᱭᱮᱱ ᱨᱮᱦᱚᱸ ᱵᱮᱯᱟᱨ ᱦᱩᱭᱩᱜ ᱠᱟᱱ ᱜᱮᱭᱟ, ᱦᱚᱲ ᱠᱚ ᱦᱤᱡᱩᱜ ᱠᱟᱱ ᱜᱮᱭᱟ, ᱜᱟᱹᱰᱤ ᱫᱟᱹᱲᱮᱫ ᱜᱮᱭᱟ, ᱵᱟᱥ ᱪᱟᱹᱞᱩ ᱟᱠᱟᱱ ᱜᱮᱭᱟ, ᱪᱟᱹᱞᱩ ᱟᱠᱟᱱ ᱜᱮᱭᱟ᱾ ᱵᱮᱯᱟᱨ ᱦᱩᱭᱩᱜ ᱠᱟᱱᱟ ᱡᱚᱛᱚ ᱦᱚᱲ ᱜᱮ ᱴᱟᱠᱟ ᱯᱩᱭᱥᱟᱹ ᱯᱟᱹᱪᱷᱞᱟᱹ ᱨᱮᱜᱮ ᱵᱚᱱ ᱯᱟᱲᱟᱣ ᱟᱠᱟᱱᱟ᱾ ᱪᱟᱹᱞᱩ ᱟᱠᱟᱱᱟ, ᱪᱟᱹᱞᱩ ᱟᱠᱟᱱ ᱠᱷᱟᱱ ᱪᱟᱹᱞᱩ ᱟᱠᱟᱱᱟ, ᱨᱤᱯᱮᱭᱟᱨᱤᱝ ᱨᱮᱱᱟᱜ ᱢᱟᱱᱮ ᱵᱟᱹᱱᱩᱜᱼᱟ, ᱥᱮ ᱚᱱᱟ ᱪᱮᱠ ᱦᱚᱸ ᱵᱟᱵᱚᱱ ᱪᱮᱠᱮᱜᱼᱟ ᱡᱮ ᱱᱚᱣᱟ ᱫᱚ ᱴᱷᱤᱠ ᱜᱮᱭᱟ ᱥᱮ ᱠᱷᱟᱨᱟᱯ ᱜᱮᱭᱟ᱾ ᱟᱵᱚ ᱢᱟᱹᱱᱢᱤ ᱡᱚᱠᱷᱚᱱ ᱵᱚᱱ ᱚᱥᱩᱵᱤᱫᱷᱟᱜ ᱠᱟᱱᱟ, ᱵᱚᱦᱚᱜ ᱱᱟᱥᱮᱱᱟᱜ ᱦᱟᱹᱥᱩ ᱠᱮᱫ ᱢᱮᱭᱟ, ᱛᱷᱚᱸᱰᱟ ᱧᱟᱢ ᱠᱤᱫᱤᱧᱟ, ᱦᱟᱯᱮ ᱰᱟᱠᱛᱚᱨ ᱠᱷᱟᱱᱟᱧ ᱪᱟᱞᱟᱣ ᱞᱮᱱ ᱜᱮ, ᱡᱟᱦᱟᱱᱟᱜ ᱜᱮ ᱢᱮᱰᱤᱥᱤᱱ ᱮᱢ ᱟᱹᱜᱩᱭᱮᱫᱼᱟ, ᱛᱤᱱᱟᱹᱜ ᱨᱮᱱᱟᱜ? 10 ᱴᱟᱠᱟ 20 ᱴᱟᱠᱟ ᱨᱮᱱᱟᱜ ᱵᱟᱨᱭᱟ ᱜᱟᱱ ᱴᱮᱵᱞᱮᱴ ᱨᱮᱦᱚᱸᱢ ᱟᱹᱜᱩᱭᱮᱫᱼᱟ, ᱵᱚᱦᱚᱜ ᱠᱟᱹᱴᱤᱡ ᱠᱟᱹᱴᱤᱡ ᱦᱟᱹᱥᱩᱧ ᱠᱟᱱᱟ, ᱯᱩᱨᱟᱹ ᱫᱚ ᱵᱟᱝ ᱦᱟᱹᱥᱩᱭᱮᱫ ᱢᱮᱭᱟ, ᱠᱟᱹᱴᱤᱡ ᱠᱟᱹᱴᱤᱡ, ᱥᱟᱸᱜᱮ ᱥᱟᱝ ᱵᱮᱥ ᱨᱩᱣᱟᱹᱲ᱾ ᱡᱟᱸᱜᱟ ᱨᱮ ᱡᱟᱹᱱᱩᱢᱮᱢ ᱯᱟᱹᱴᱤᱭᱟ ᱠᱟᱱᱟ, ᱦᱟᱯᱮ ᱢᱚᱞᱚᱢᱤᱧ ᱞᱟᱜᱟᱣ ᱞᱮᱜᱮ, ᱵᱟᱠᱷᱟᱡ ᱡᱟᱦᱟᱱᱟᱜ ᱜᱮ ᱢᱤᱫᱴᱮᱱ᱾ ᱛᱤᱢ ᱜᱮᱫ ᱮᱱᱟ, ᱚᱸᱰᱮ ᱦᱚᱸ ᱢᱚᱞᱚᱢᱮᱢ ᱞᱟᱜᱟᱣᱮᱫᱼᱟ, ᱦᱟᱹᱥᱩᱭᱮᱫ ᱢᱮᱭᱟ ᱥᱮ? ᱠᱤᱱᱛᱩ ᱟᱵᱚ ᱱᱚᱜᱼᱚᱭ ᱡᱮ ᱜᱟᱹᱰᱤ ᱢᱚᱴᱚᱨ ᱡᱟᱦᱟᱸ ᱛᱤᱱᱟᱹᱜ ᱜᱮ ᱱᱤᱨᱡᱤᱵᱚ ᱵᱚᱥᱛᱩ ᱛᱟᱦᱮᱸᱭᱮᱱ, ᱴᱮᱠᱱᱤᱠᱟᱞᱤ ᱡᱟᱦᱟᱸ ᱠᱚ ᱪᱟᱹᱞᱩᱜ ᱠᱟᱱᱟ ᱢᱮᱥᱤᱱ ᱛᱮ, ᱚᱱᱟ ᱠᱚᱫᱚ 10 ᱵᱚᱪᱷᱚᱨ ᱞᱟᱦᱟ ᱨᱮᱵᱚᱱ ᱠᱤᱨᱤᱧ ᱠᱟᱜᱼᱟ᱾ ᱚᱱᱟ ᱯᱨᱚᱵᱞᱮᱢᱚᱜ ᱠᱟᱱ ᱨᱮᱦᱚᱸ ᱨᱤᱯᱮᱭᱟᱨᱤᱝ ᱨᱮᱱᱟᱜ ᱵᱟᱹᱱᱩᱜᱼᱟ᱾ ᱜᱟᱰᱟᱨ ᱜᱟᱰᱟᱨ ᱥᱟᱰᱮ ᱠᱟᱱ ᱨᱮᱦᱚᱸ, ᱦᱚᱸ ᱴᱷᱤᱠ ᱜᱮᱭᱟ, ᱴᱷᱤᱠᱚᱜ ᱜᱮᱭᱟ ᱦᱟᱸᱜ, ᱪᱟᱹᱞᱩ ᱟᱠᱟᱱ ᱜᱮᱭᱟ, ᱯᱩᱭᱥᱟᱹ ᱧᱟᱢᱚᱜ ᱠᱟᱱ ᱜᱮᱭᱟ᱾ ᱚᱱᱟ ᱠᱚ ᱠᱷᱟᱹᱛᱤᱨ, ᱚᱱᱟ ᱡᱮᱦᱮᱛᱩ ᱟᱵᱚ ᱵᱟᱵᱚᱱ ᱠᱮᱭᱟᱨᱟᱜ ᱠᱟᱱᱟ, ᱚᱱᱟ ᱠᱷᱟᱹᱛᱤᱨ ᱴᱟᱴᱠᱟ ᱜᱮ ᱢᱤᱢᱤᱫ ᱫᱤᱱ ᱱᱚᱝᱠᱟ ᱦᱤᱡᱩᱜ ᱠᱟᱱᱟ, ᱩᱱᱤ ᱱᱚᱣᱟ, ᱢᱟᱱᱮ, ᱱᱚᱣᱟ ᱱᱮᱪᱚᱨ ᱥᱟᱞᱟᱜ ᱵᱟᱭ ᱫᱟᱲᱮᱜ ᱠᱟᱱᱟᱭ ᱛᱟᱯᱟᱢ ᱨᱮ᱾ ᱱᱮᱪᱚᱨ ᱢᱮᱱᱫᱚ ᱦᱩᱭ ᱫᱟᱲᱮᱭᱟᱜᱼᱟ ᱱᱚᱣᱟ ᱫᱚᱨᱭᱟ ᱨᱮᱱᱟᱜ ᱰᱷᱮᱣ ᱠᱚ ᱥᱟᱞᱟᱜ, ᱦᱩᱭ ᱫᱟᱲᱮᱭᱟᱜᱼᱟ ᱦᱚᱭ ᱵᱟᱹᱨᱰᱩ ᱥᱟᱞᱟᱜ, ᱦᱩᱭ ᱫᱟᱲᱮᱭᱟᱜᱼᱟ ᱴᱮᱠᱱᱤᱠᱟᱞ ᱯᱨᱚᱵᱞᱮᱢ ᱡᱟᱦᱟᱱᱟᱜ ᱜᱮ, ᱠᱤᱝᱵᱟ ᱦᱚᱲ ᱠᱚ ᱫᱩᱲᱩᱵ ᱟᱠᱟᱱᱟ, ᱚᱱᱟ ᱨᱮᱱᱟᱜ ᱣᱮᱴ ᱩᱱᱤ ᱵᱟᱭ ᱥᱟᱦᱟᱣ ᱫᱟᱲᱮ ᱠᱟᱣᱟᱭ᱾ ᱛᱚ ᱚᱱᱟ ᱠᱮᱥ ᱨᱮ ᱩᱱᱤ ᱩᱱᱩᱢᱚᱜ ᱠᱟᱱᱟᱭ᱾ ᱩᱱᱩᱢᱮᱱ ᱯᱚᱨᱮ ᱢᱟᱹᱱᱢᱤ ᱠᱚ ᱜᱩᱡᱩᱜ ᱠᱟᱱᱟ᱾ ᱟᱫᱚ ᱱᱤᱛᱚᱜ ᱫᱚ ᱟᱫᱚ ᱵᱚᱱ ᱞᱟᱹᱭᱟ, ᱮᱦᱮ, ᱪᱤᱠᱟᱹᱛᱮ ᱠᱚ ᱜᱚᱡ ᱮᱱᱟ? ᱫᱚᱥ ᱚᱠᱚᱭᱟᱜ ᱛᱟᱦᱮᱸ ᱠᱟᱱᱟ? ᱫᱚᱥ ᱫᱚ ᱵᱚᱭᱦᱟ ᱟᱵᱚ ᱠᱚᱣᱟᱜ ᱜᱮ, ᱡᱟᱦᱟᱸᱭ ᱠᱚ ᱚᱱᱚᱨ ᱢᱮᱱᱟᱜ ᱵᱚᱱᱟ᱾ ᱴᱟᱠᱟ ᱯᱩᱭᱥᱟᱹ ᱯᱟᱹᱪᱷᱞᱟᱹ ᱨᱮᱵᱚᱱ ᱯᱟᱲᱟᱣ ᱟᱠᱟᱱᱟ, ᱚᱱᱟ ᱠᱚ ᱡᱤᱱᱤᱥ ᱪᱮᱛᱟᱱ ᱨᱮ ᱱᱚᱡᱚᱨ ᱵᱟᱹᱱᱩᱜ ᱛᱟᱵᱚᱱᱟ᱾ ᱡᱷᱚᱛᱚ ᱡᱤᱱᱤᱥ ᱜᱮ, ᱚᱲᱟᱜ ᱨᱮ ᱢᱤᱫᱴᱟᱝ ᱵᱟᱭᱤᱠ ᱢᱮᱱᱟᱜᱼᱟ, ᱵᱟᱭᱤᱠ ᱢᱤᱫ ᱥᱮᱨᱢᱟ ᱵᱟᱨ ᱥᱮᱨᱢᱟ ᱢᱟ ᱴᱷᱤᱠ ᱜᱮ ᱦᱟᱸᱜ ᱮ ᱫᱟᱹᱲᱮᱜᱼᱟ, ᱤᱱᱟᱹ ᱯᱚᱨᱮ ᱡᱟᱦᱟᱱᱟᱜ ᱜᱮ ᱯᱨᱚᱵᱞᱮᱢᱚᱜᱼᱟ, ᱵᱨᱮᱠ ᱜᱮ ᱵᱟᱭ ᱥᱟᱵᱟ, ᱮᱱᱛᱮ ᱨᱮᱦᱚᱸ ᱤᱱᱟᱹ ᱵᱨᱮᱠ ᱜᱮ ᱛᱟᱦᱮᱸ ᱠᱚᱜᱼᱟ᱾ ᱚᱱᱟ ᱠᱚᱸ ᱠᱚᱸ ᱥᱟᱰᱮᱭᱟ, ᱫᱟᱜ ᱫᱤᱱ ᱵᱨᱮᱠ ᱢᱟᱨᱟᱣ ᱜᱚᱫ ᱠᱟᱜ ᱯᱮ ᱵᱟᱭᱤᱠ ᱠᱚᱨᱮ, ᱢᱟᱱᱮ ᱴᱨᱟᱠ ᱦᱚᱨᱱ ᱞᱮᱠᱟ ᱥᱟᱰᱮᱭᱟ᱾ ᱮᱱᱛᱮ ᱨᱮᱦᱚᱸ ᱚᱱᱟ ᱛᱮᱜᱮ ᱵᱚᱱ ᱪᱟᱹᱞᱩ ᱦᱟᱛᱟᱲ ᱟᱠᱟᱱ ᱜᱮᱭᱟ᱾ ᱟᱫᱚ ᱛᱤᱥ ᱛᱟᱨ ᱛᱚᱯᱟᱜᱚᱜᱼᱟ, ᱟᱫᱚ ᱩᱱ ᱡᱚᱠᱷᱟᱜ ᱫᱚ ᱮᱠᱥᱤᱰᱮᱱᱴ ᱠᱷᱚᱱ ᱵᱚᱱ ᱞᱟᱹᱭᱟ ᱪᱮᱫ ᱪᱤᱠᱟᱹᱭᱮᱱᱟ, ᱮᱦᱮ ᱮᱠᱥᱤᱰᱮᱱᱴ ᱮᱱᱟᱹᱧ, ᱵᱨᱮᱠ ᱯᱷᱮᱞ ᱮᱱᱟ᱾ ᱟᱢ ᱫᱚ ᱢᱟᱲᱟᱝ ᱠᱷᱚᱱᱮᱢ ᱨᱤᱯᱮᱭᱟᱨᱟ ᱛᱚᱵᱮ ᱛᱚ ᱵᱨᱮᱠ ᱫᱚ ᱵᱟᱝ ᱯᱷᱮᱞᱚᱜᱼᱟ᱾ ᱡᱩᱫᱤ ᱯᱩᱭᱞᱩ ᱠᱷᱚᱡ ᱵᱟᱨ ᱥᱮᱨᱢᱟ ᱯᱚᱨᱮ ᱜᱮ ᱚᱱᱟ ᱡᱩᱫᱤ ᱛᱟᱨ ᱠᱚᱢ ᱵᱚᱫᱚᱞ ᱠᱮᱭᱟ ᱠᱤ ᱪᱤᱠᱟᱹ ᱠᱮᱭᱟ, ᱟᱨᱦᱚᱸ ᱴᱷᱤᱠ ᱜᱮ ᱪᱟᱹᱞᱩ ᱠᱚᱜᱼᱟ᱾ ᱪᱟᱠᱟ ᱢᱤᱫᱴᱟᱝ ᱪᱟᱠᱟ ᱪᱟᱹᱞᱩ ᱟᱠᱟᱱᱟ, ᱪᱟᱹᱞᱩ ᱟᱠᱟᱱᱟ, ᱵᱟᱨ ᱯᱮ ᱫᱷᱟᱣ ᱞᱤᱠ ᱮᱱ ᱜᱮᱭᱟ, ᱯᱚᱢᱪᱚᱨ ᱮᱱ ᱜᱮᱭᱟ, ᱮᱱᱛᱮ ᱨᱮᱦᱚᱸ ᱪᱟᱹᱞᱩ ᱟᱠᱟᱱ ᱜᱮᱭᱟ᱾ ᱟᱫᱚ ᱢᱤᱫ ᱫᱤᱱ ᱦᱤᱞᱳᱜ ᱛᱤᱥ ᱛᱟᱨ ᱰᱟᱹᱦᱩᱜᱼᱟ, ᱵᱟᱠᱷᱟᱡ ᱫᱚ ᱪᱮᱫ ᱪᱤᱠᱟᱹᱜᱼᱟ? ᱟᱫᱚ ᱩᱱ ᱡᱚᱠᱷᱟᱜ ᱵᱚᱱ ᱞᱟᱹᱭᱟ, "ᱮᱥᱮ ᱪᱟᱠᱟ ᱰᱮᱢᱮᱡᱽ ᱮᱱᱟ᱾" ᱟᱫᱚ 2 ᱥᱮᱨᱢᱟ ᱜᱟᱱ ᱩᱱᱤᱭᱟᱜ ᱵᱷᱮᱞᱤᱰᱤᱴᱤ, ᱤᱱᱟᱹ ᱯᱚᱨᱮ ᱟᱢ ᱫᱚ ᱵᱚᱫᱚᱞ ᱠᱟᱛᱷᱟ, ᱵᱟᱵᱚᱱ ᱵᱚᱫᱚᱞᱮᱜᱼᱟ, ᱪᱟᱹᱞᱩ ᱟᱠᱟᱱ ᱜᱮᱭᱟ᱾ ᱢᱩᱪᱟᱹᱫ ᱨᱮ ᱚᱱᱟ ᱮᱠᱥᱤᱰᱮᱱᱴ ᱵᱚᱱᱟᱭ ᱟᱵᱚ᱾ ᱛᱚ ᱱᱚᱜᱼᱚᱭ ᱱᱚᱝᱠᱟ ᱥᱤᱪᱩᱭᱮᱥᱚᱱ ᱫᱚ ᱦᱩᱭᱩᱜ ᱠᱟᱱᱟ᱾ ᱡᱟᱦᱟᱸ ᱛᱤᱱᱟᱹᱜ ᱡᱤᱱᱤᱥ ᱜᱮ ᱵᱮᱯᱟᱨ ᱡᱤᱱᱤᱥ ᱡᱷᱚᱛᱚ ᱜᱮ ᱱᱚᱝᱠᱟ ᱪᱟᱹᱞᱩ ᱦᱟᱛᱟᱲ ᱟᱠᱟᱱᱟ, ᱵᱟᱵᱚᱱ ᱠᱮᱭᱟᱨᱟᱜ ᱠᱟᱱᱟ, ᱢᱩᱪᱟᱹᱫ ᱨᱮ ᱮᱠᱥᱤᱰᱮᱱᱴᱚᱜ ᱠᱟᱱᱟ, ᱩᱱ ᱡᱚᱠᱷᱟᱜ ᱵᱚᱱ ᱴᱷᱤᱠᱟᱹᱭᱟ᱾ ᱚᱱᱟᱛᱤᱧ ᱢᱮᱱᱟ, ᱜᱩᱡᱩᱜ ᱫᱚ ᱵᱚᱭᱦᱟ ᱚᱠᱟ ᱥᱮᱱ ᱠᱷᱚᱡ ᱛᱤᱱ ᱨᱮ ᱚᱠᱟ ᱚᱠᱛᱚ ᱨᱮ ᱦᱤᱡᱩᱜᱼᱟ, ᱚᱠᱚᱭ ᱦᱚᱸ ᱵᱟᱵᱚᱱ ᱞᱟᱹᱭ ᱫᱟᱲᱮᱭᱟᱜᱼᱟ, ᱜᱮᱨᱮᱱᱴᱤ ᱵᱟᱵᱚᱱ ᱮᱢ ᱫᱟᱲᱮᱭᱟᱜᱼᱟ᱾ ᱱᱤᱛᱚᱜ ᱟᱢ ᱫᱟᱠᱟᱢ ᱡᱚᱢᱮᱜᱼᱟ, ᱫᱟᱠᱟᱢ ᱡᱚᱢ ᱛᱩᱞᱩᱡ ᱦᱟᱸᱜ ᱮᱢ ᱜᱷᱚᱞᱴᱟᱜ ᱠᱟᱱᱟ ᱠᱤ ᱦᱟᱨᱴ ᱟᱴᱟᱠᱚᱜ ᱠᱟᱱᱟᱢ, ᱜᱩᱡᱩᱜᱼᱟ᱾ ᱟᱨ ᱢᱤᱫᱴᱟᱝ ᱟᱹᱰᱤ ᱫᱩᱠ ᱨᱮᱱᱟᱜ ᱠᱟᱛᱷᱟ, ᱢᱤᱫᱴᱟᱝ ᱟᱵᱚ ᱥᱟᱱᱛᱟᱲ ᱵᱚᱭᱦᱟ ᱵᱮᱝᱜᱚᱞ ᱨᱮ ᱤᱞᱮᱠᱥᱚᱱ ᱰᱤᱭᱩᱴᱤ ᱨᱮ ᱵᱚᱸᱜᱟ ᱛᱟᱞᱟᱭᱮᱱᱟᱭ, ᱚᱱᱟ ᱦᱚᱸ ᱟᱹᱰᱤ ᱫᱩᱠ ᱨᱮᱱᱟᱜ ᱠᱟᱛᱷᱟ᱾ ᱤᱞᱮᱠᱥᱚᱱ ᱰᱤᱭᱩᱴᱤ ᱢᱮᱱᱫᱚ ᱩᱱᱤ ᱫᱚ ᱦᱟᱸᱜ CRPF ᱡᱚᱣᱟᱱ ᱠᱟᱱᱟᱭ, ᱵᱨᱮᱱ ᱥᱴᱨᱳᱠ ᱮᱱ ᱛᱟᱭᱟ᱾ ᱦᱟᱦᱟᱲᱟ ᱵᱟᱝ ᱵᱩᱡᱷᱟᱹᱜ ᱠᱟᱱᱟ? ᱩᱱᱤ ᱢᱟ ᱤᱞᱮᱠᱥᱚᱱ ᱰᱤᱭᱩᱴᱤ ᱟᱭ, ᱪᱟᱹᱠᱨᱤ ᱨᱮ ᱢᱮᱱᱟᱭ ᱠᱟᱫᱮᱭᱟ, ᱰᱤᱭᱩᱴᱤ ᱟᱭ ᱴᱷᱤᱠ ᱜᱮᱭᱟ ᱡᱷᱚᱛᱚᱱᱟᱜ, ᱵᱨᱮᱱ ᱥᱴᱨᱳᱠ ᱮᱱᱟ, ᱥᱟᱸᱜᱮ ᱥᱟᱝ ᱰᱮᱛᱷ᱾ ᱚᱠᱚᱭ ᱵᱚᱱ ᱞᱟᱹᱭ ᱫᱟᱲᱮᱭᱟᱜᱼᱟ? ᱵᱮᱥ ᱛᱤᱸᱜᱩ ᱵᱟᱲᱟ ᱦᱚᱲ, ᱛᱟᱲᱟᱢ ᱵᱟᱲᱟ ᱦᱚᱲ, ᱨᱚᱲ ᱵᱟᱲᱟᱭᱮᱫᱼᱟᱭ ᱴᱷᱤᱠ ᱜᱮᱭᱟ, ᱴᱟᱴᱠᱟᱭ ᱵᱷᱤᱸᱫᱟᱹᱲᱚᱜ ᱠᱟᱱᱟᱭ, ᱜᱩᱡᱩᱜ ᱠᱟᱱᱟᱭ᱾ ᱦᱟᱦᱟᱲᱟ ᱵᱟᱝ ᱵᱩᱡᱷᱟᱹᱜ ᱠᱟᱱᱟ? ᱪᱮᱫ ᱦᱚᱸ ᱜᱮᱨᱮᱱᱴᱤ ᱵᱟᱹᱱᱩᱜᱼᱟ᱾ ᱜᱟᱹᱰᱤ ᱛᱮᱢ ᱪᱟᱞᱟᱜ ᱠᱟᱱᱟ ᱴᱷᱤᱠ ᱜᱮᱭᱟ, ᱴᱷᱤᱠ ᱜᱮᱭᱟ, ᱴᱟᱴᱠᱟ ᱫᱷᱚᱠᱟᱜ ᱠᱟᱱᱟ᱾ ᱠᱤ ᱪᱟᱹᱞᱩ ᱛᱩᱞᱩᱡ ᱦᱚᱸ ᱢᱤᱢᱤᱫᱴᱟᱝ ᱜᱟᱹᱰᱤ ᱨᱮ ᱥᱮᱸᱜᱮᱞ ᱞᱟᱜᱟᱜ ᱠᱟᱱᱟ᱾ ᱛᱤᱸᱜᱩ ᱛᱩᱞᱩᱡ ᱛᱤᱸᱜᱩ ᱟᱠᱟᱱ ᱦᱚᱲ ᱯᱟᱹᱪᱷᱞᱟᱹ ᱠᱷᱚᱡ ᱠᱚ ᱛᱟᱹᱠᱤᱡ ᱟᱠᱟᱱᱟ, ᱵᱟᱠᱷᱟᱡ ᱪᱮᱫ ᱛᱟᱨ ᱪᱤᱠᱟᱹᱜ ᱠᱟᱱᱟ? ᱴᱟᱴᱠᱟ ᱦᱩᱰᱩᱨ ᱵᱤᱡᱽᱞᱤ ᱦᱤᱡᱩᱜ ᱠᱟᱱᱟ, ᱪᱮᱴᱮᱨ ᱧᱩᱨ ᱟᱠᱚ ᱠᱟᱱᱟ᱾ ᱢᱟᱱᱮ ᱚᱠᱟ ᱥᱮᱱ ᱛᱮ ᱡᱮ ᱚᱠᱟ ᱥᱮᱱ ᱛᱮ ᱱᱚᱣᱟ ᱜᱩᱡᱩᱜ ᱦᱤᱡᱩᱜ ᱠᱟᱱᱟ, ᱚᱠᱚᱭ ᱦᱚᱸ ᱵᱟᱵᱚᱱ ᱞᱟᱹᱭ ᱫᱟᱲᱮᱭᱟᱜ ᱠᱟᱱᱟ᱾ ᱟᱨ ᱟᱵᱚ ᱫᱚ, ᱥᱟᱶᱛᱟ ᱨᱮᱱ ᱦᱚᱲ ᱫᱚ, ᱦᱤᱸᱥᱟᱹ ᱥᱩᱭᱟᱹ ᱛᱟᱯᱟᱢ ᱠᱷᱟᱹᱯᱟᱹᱨᱤ ᱛᱮᱜᱮ ᱫᱤᱱ ᱫᱚ ᱪᱟᱞᱟᱜ ᱠᱟᱱ ᱛᱟᱵᱚᱱᱟ᱾ ᱚᱠᱚᱭ ᱥᱟᱞᱟᱜ ᱦᱚᱸ ᱥᱩᱞᱩᱠ ᱥᱟᱹᱜᱟᱹᱭ ᱫᱚ ᱵᱟᱹᱱᱩᱜ ᱠᱟᱜ ᱛᱟᱵᱚᱱᱟ᱾ ᱡᱚᱛᱚ ᱦᱚᱲ ᱜᱮ ᱡᱚᱛᱚ ᱦᱚᱲ ᱥᱟᱞᱟᱜ ᱵᱟᱹᱭᱨᱤ ᱞᱮᱠᱟ ᱜᱮᱵᱚᱱ ᱧᱮᱯᱮᱞᱚᱜ ᱠᱟᱱᱟ ᱟᱨ ᱛᱟᱯᱟᱢ ᱠᱟᱱᱟ ᱵᱚᱱ ᱜᱩᱰ ᱜᱩᱰ, ᱵᱚᱭᱦᱟ ᱢᱤᱥᱨᱟ, ᱟᱭᱳ ᱵᱟᱵᱟ ᱵᱷᱤᱛᱤᱨ ᱨᱮ, ᱵᱚᱭᱦᱟ ᱵᱚᱭᱦᱟ ᱵᱷᱤᱛᱤᱨ ᱨᱮ, ᱯᱮᱲᱟ ᱦᱚᱲ ᱵᱷᱤᱛᱤᱨ ᱨᱮ, ᱵᱟᱠᱷᱟᱡ ᱫᱚ ᱟᱹᱛᱩ ᱦᱚᱲ ᱥᱟᱞᱟᱜ, ᱟᱨ ᱵᱟᱠᱷᱟᱱ ᱫᱚ ᱟᱵᱚ ᱥᱟᱶᱛᱟ ᱨᱮᱱ ᱦᱚᱲ ᱥᱟᱞᱟᱜ, ᱡᱟᱦᱟᱸᱭ ᱥᱟᱞᱟᱜ ᱜᱮ᱾ ᱡᱟᱹᱥᱛᱤ ᱫᱚ ᱪᱮᱫ? ᱡᱟᱭᱜᱟ ᱵᱟᱹᱲᱤ ᱤᱫᱤ ᱠᱟᱛᱮᱫ ᱵᱚᱭᱦᱟ ᱵᱚᱭᱦᱟ ᱵᱷᱤᱛᱤᱨ ᱨᱮ ᱡᱟᱹᱥᱛᱤ ᱛᱟᱯᱟᱢ ᱫᱚ ᱦᱩᱭᱩᱜ ᱠᱟᱱᱟ᱾ ᱡᱟᱭᱜᱟ ᱵᱟᱹᱲᱤ ᱤᱫᱤ ᱠᱟᱛᱮᱫ, ᱟᱢᱟᱜ ᱵᱷᱟᱜᱽ ᱱᱤᱱᱟᱹᱜ, ᱤᱧᱟᱹᱜ ᱵᱷᱟᱜᱽ ᱱᱤᱱᱟᱹᱜ, ᱠᱚᱢ ᱮᱱᱟ ᱪᱮᱫᱟᱜ, ᱛᱩᱧ ᱜᱚᱡ ᱢᱤᱭᱟᱹᱧ, ᱜᱚᱯᱚᱡᱚᱜ ᱠᱟᱱᱟ ᱠᱚ᱾ ᱢᱮᱱᱠᱷᱟᱱ ᱟᱵᱚ ᱵᱟᱵᱚᱱ ᱵᱟᱲᱟᱭ ᱠᱟᱜᱼᱟ ᱱᱚᱣᱟ ᱢᱟᱹᱱᱢᱤ ᱡᱤᱵᱚᱱ ᱫᱚ ᱟᱹᱰᱤ ᱥᱚᱨᱴ ᱜᱮᱭᱟ ᱢᱮᱱᱛᱮ᱾ ᱛᱤᱱᱨᱮ ᱛᱤᱱ ᱚᱠᱛᱚ ᱨᱮ ᱪᱮᱫ ᱦᱩᱭᱩᱜᱼᱟ ᱵᱟᱵᱚᱱ ᱞᱟᱹᱭ ᱫᱟᱲᱮᱭᱟᱜᱼᱟ᱾ ᱮᱱᱛᱮ ᱨᱮᱦᱚᱸ ᱨᱟᱹᱥᱠᱟᱹ ᱨᱮ ᱥᱩᱞᱩᱠ ᱥᱟᱹᱜᱟᱹᱭ ᱵᱮᱱᱟᱣ ᱠᱟᱛᱮ ᱫᱚ ᱵᱟᱝ ᱛᱟᱦᱮᱸ ᱥᱟᱱᱟᱭᱮᱫ ᱵᱚᱱᱟ ᱟᱨ ᱵᱟᱵᱚᱱ ᱛᱟᱦᱮᱸ ᱫᱟᱲᱮᱭᱟᱜ ᱜᱮᱭᱟ᱾ ᱟᱹᱰᱤ ᱫᱩᱠ ᱜᱷᱚᱴᱚᱱᱟ, ᱥᱳᱥᱟᱞ ᱢᱤᱰᱤᱭᱟ ᱨᱮ ᱧᱮᱞ ᱵᱟᱲᱟ ᱠᱟᱛᱮ ᱟᱹᱰᱤ ᱫᱩᱠ ᱵᱩᱡᱷᱟᱹᱣ ᱮᱱᱟ᱾ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾